ᱫᱷᱩᱲᱤ ᱛᱟᱞᱟ ᱠᱷᱚᱱ ᱠᱤᱭᱟᱹ ᱡᱷᱟᱨᱱᱟ ᱟᱲᱮ ᱠᱷᱚᱱ ᱪᱟᱸᱫᱚ ᱥᱚᱨᱮᱱ ᱠᱚᱲᱟᱢ ᱜᱟᱣᱮ, ᱪᱟᱸᱫᱚ ᱥᱚᱨᱮᱱ ᱠᱚᱲᱟᱢ ᱦᱚᱦᱚᱣᱟᱹᱧ ᱠᱟᱱ᱾ ᱦᱟᱨᱟ ᱜᱚᱫᱚᱜ ᱢᱚᱱ ᱛᱤᱧ, ᱪᱟᱜ ᱪᱚ ᱠᱩᱲᱤᱢ ᱠᱷᱚᱡᱽ ᱛᱤᱧ, ᱟᱢᱟᱜ ᱫᱩᱞᱟᱹᱲ ᱧᱟᱢ ᱞᱟᱹᱜᱤᱫ ᱢᱚᱱ ᱞᱟᱣᱮᱨ, ᱟᱢᱟᱜ ᱫᱩᱞᱟᱹᱲ ᱧᱟᱢ ᱞᱟᱹᱜᱤᱫ ᱢᱚᱱ ᱞᱟᱣᱮᱨᱚᱜ ᱛᱤᱧ᱾ ᱥᱳ ᱯᱷᱟᱭᱱᱟᱞ ᱜᱟᱛᱮ ᱠᱚ, ᱵᱷᱤᱰᱤᱭᱳ ᱯᱮ ᱧᱮᱞ ᱠᱮᱫᱟ᱾ ᱛᱚ ᱱᱤᱭᱟᱹ ᱵᱷᱤᱰᱤᱭᱳ ᱡᱟᱦᱟᱸ ᱞᱤᱨᱤᱠᱥ ᱚᱞ ᱠᱟᱫᱟ ᱩᱱᱤ ᱫᱚ ᱨᱟᱡᱮᱥ ᱦᱮᱢᱵᱨᱚᱢ ᱟᱨ ᱢᱤᱭᱩᱡᱤᱠ ᱠᱟᱫ ᱛᱟᱵᱚᱱᱟ ᱥᱚᱱᱛᱳᱥ ᱥᱴᱩᱰᱤᱭᱳ ᱟᱨ ᱥᱮᱨᱮᱧ ᱠᱟᱫ ᱛᱟᱵᱚᱱᱟ ᱢᱟᱨᱥᱟᱞ ᱟᱨ ᱫᱷᱟᱱᱤ ᱫᱤ᱾ ᱳᱠᱮ, ᱥᱳ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱦᱤᱨᱳ ᱞᱮᱠᱟ ᱛᱟᱦᱮᱸ ᱠᱟᱱᱟ ᱩᱱᱠᱤᱱ ᱫᱚ ᱠᱟᱱᱟ ᱠᱤᱱ ᱨᱟᱢ ᱥᱚᱨᱮᱱ ᱟᱨ ᱟᱥᱟ ᱢᱟᱨᱰᱤ ᱟᱨ ᱰᱟᱱᱥ ᱜᱨᱩᱯ ᱢᱮᱱᱟᱜ ᱠᱚᱣᱟ ᱠᱮ ᱵᱷᱟ ᱰᱟᱱᱥ ᱜᱨᱩᱯ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱰᱟᱭᱨᱮᱠᱴᱚᱨ ᱠᱟᱫᱟ ᱩᱱᱤ ᱫᱚ ᱯᱷᱤᱞᱤᱯ ᱴᱩᱰᱩ ᱟᱨ ᱠᱟᱨᱟᱱ ᱨᱟᱡᱽ ᱟᱨ ᱱᱤᱭᱟᱹ ᱵᱷᱤᱰᱤᱭᱳ ᱡᱟᱦᱟᱸᱭ ᱠᱮᱢᱮᱨᱟ ᱠᱟᱫᱟ ᱩᱱᱤ ᱫᱚ ᱢᱤᱛᱷᱩᱱ᱾ ᱳᱠᱮ, ᱥᱳ ᱮᱰᱤᱴ ᱠᱟᱫ ᱛᱟᱵᱚᱱᱟ ᱢᱤᱛᱷᱩᱱ ᱯᱷᱤᱞᱤᱢ ᱥᱴᱩᱰᱤᱭᱳ ᱨᱮ ᱟᱨ ᱯᱨᱚᱰᱭᱩᱥ ᱠᱟᱫ ᱛᱟᱵᱚᱱᱟ ᱠᱟᱨᱟᱱ ᱨᱟᱡᱽ ᱥᱚᱨᱮᱱ ᱜᱮ᱾ ᱳᱠᱮ, ᱥᱳ ᱜᱟᱛᱮ ᱠᱚ, ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱟᱱᱟ ᱯᱮ ᱠᱷᱟᱱ ᱦᱚᱸᱜᱼᱚᱭ ᱱᱤᱭᱟᱹ ᱪᱮᱱᱮᱞ ᱪᱟᱞᱟᱣ ᱠᱟᱛᱮ ᱧᱮᱞ ᱥᱟᱱᱟ ᱯᱮ, ᱵᱤᱞᱠᱩᱞ ᱯᱷᱨᱤ ᱵᱷᱤᱰᱤᱭᱳ ᱧᱮᱞᱟ, ᱠᱳᱭ ᱯᱚᱭᱥᱟ ᱵᱟᱝ᱾ ᱳᱠᱮ᱾ ᱦᱟᱨᱟ ᱜᱚᱫᱚᱜ ᱢᱚᱱ ᱛᱤᱧ, ᱪᱟᱜ ᱪᱚ ᱠᱩᱲᱤᱢ ᱠᱷᱚᱡᱽ ᱛᱤᱧ, ᱟᱢᱟᱜ ᱫᱩᱞᱟᱹᱲ ᱧᱟᱢ ᱞᱟᱹᱜᱤᱫ ᱢᱚᱱ ᱞᱟᱣᱮᱨ, ᱟᱢᱟᱜ ᱫᱩᱞᱟᱹᱲ ᱧᱟᱢ ᱞᱟᱹᱜᱤᱫ ᱢᱚᱱ ᱞᱟᱣᱮᱨᱚᱜ ᱛᱤᱧ᱾